ᱪᱮᱫᱟᱜ ᱢᱟᱹᱡᱷᱤ ᱦᱟᱲᱟᱢᱟᱜ ᱫᱟᱹᱲᱦᱤ ᱫᱚ ᱥᱟᱥᱟᱝ ᱫᱟᱹᱲᱦᱤ᱾ ᱵᱤᱪᱟᱹᱨ ᱠᱚᱨᱮ, ᱟᱪᱟᱨ ᱠᱚᱨᱮ ᱱᱤᱭᱟᱹ ᱯᱟᱹᱲᱦᱤ ᱞᱮ ᱮᱢᱟ ᱯᱮ ᱠᱟᱱ, ᱱᱤᱭᱟᱹ ᱵᱟᱝᱞᱟᱫᱮᱥ ᱥᱟᱱᱛᱟᱲ ᱥᱚᱢᱢᱮᱞᱚᱱ ᱠᱚᱢᱤᱴᱤ ᱯᱟᱦᱴᱟ ᱠᱷᱚᱱ ᱟᱞᱮᱭᱟᱜ ᱱᱮᱦᱚᱨ ᱛᱟᱦᱮᱱᱟ, ᱢᱟᱹᱡᱷᱤ ᱵᱟᱵᱟ ᱡᱟᱦᱟᱸ ᱨᱮᱜᱮ ᱯᱮ ᱪᱟᱞᱟᱜ, ᱥᱟᱹᱞᱤᱥ ᱵᱤᱪᱟᱹᱨ ᱞᱟᱹᱜᱤᱫ ᱢᱟᱴᱷ ᱜᱷᱟᱴ ᱡᱟᱦᱟᱸ ᱨᱮᱜᱮ ᱯᱮ ᱪᱟᱞᱟᱜ, ᱱᱤᱭᱟᱹ ᱥᱟᱥᱟᱝ ᱫᱟᱹᱲᱦᱤ ᱫᱟᱹᱲᱦᱤ ᱠᱟᱛᱮ ᱯᱮ ᱫᱟᱹᱲᱦᱤ, ᱛᱟᱦᱞᱮ ᱵᱩᱡᱷᱟᱹᱣ ᱡᱮ ᱱᱩᱭ ᱫᱚ ᱢᱟᱹᱡᱷᱤ ᱵᱟᱵᱟ ᱠᱟᱱᱟ᱾ ᱱᱤᱭᱟᱹ ᱯᱨᱳᱜᱨᱟᱢ ᱨᱮᱠᱚ ᱥᱮᱞᱮᱫ ᱞᱮᱱᱠᱷᱟᱱ ᱚᱠᱚᱭ ᱠᱚ ᱦᱮᱡ ᱠᱟᱱᱟ, ᱛᱟᱦᱞᱮ ᱢᱮᱱᱟ ᱡᱮ ᱱᱩᱭ ᱫᱚ ᱢᱟᱹᱡᱷᱤ ᱵᱟᱵᱟ ᱠᱟᱱᱟ, ᱫᱟᱹᱲᱦᱤ ᱜᱚᱜ ᱠᱷᱟᱡ ᱮ᱾ ᱩᱯᱨᱩᱢ ᱞᱮ ᱠᱟᱢᱟᱨᱯᱟᱲᱟ ᱯᱟᱸᱪᱜᱟᱹᱪᱷᱤᱭᱟᱹ, ᱯᱟᱸᱪᱜᱟᱹᱪᱷᱤᱭᱟᱹ ᱠᱟᱢᱟᱨ ᱴᱚᱞᱟ ᱠᱚ ᱢᱮᱛᱟᱜᱼᱟ᱾ ᱧᱩᱛᱩᱢ ᱫᱚ ᱦᱩᱭᱩᱜ ᱠᱟᱱᱟ ᱵᱩᱫᱷᱩ ᱢᱟᱨᱰᱤ᱾ ᱟᱥᱚᱞᱮ ᱟᱯᱮ ᱯᱮ ᱧᱮᱞ ᱫᱟ ᱥᱟᱥᱟᱝ ᱫᱟᱹᱲᱦᱤ ᱫᱚ ᱪᱮᱫᱟᱜ ᱠᱚ ᱫᱟᱹᱲᱦᱤᱜ ᱠᱟᱱᱟ? ᱜᱚᱫᱟᱜᱟᱲᱤ, ᱟᱵᱚ ᱵᱚᱱ ᱵᱩᱡᱷᱟᱹᱣᱟ᱾ ᱜᱚᱫᱟᱜᱟᱲᱤ ᱩᱯᱚᱡᱮᱞᱟ ᱠᱟᱠᱚᱱᱦᱟᱴ 1 ᱱᱚᱢᱵᱚᱨ ᱣᱟᱨᱰ ᱨᱮᱱ ᱠᱟᱢᱟᱨ ᱴᱚᱞᱟ ᱟᱛᱳ ᱨᱮ ᱵᱩᱫᱷᱩ ᱢᱟᱨᱰᱤ᱾ ᱱᱩᱭ ᱫᱚᱭ ᱦᱩᱭᱩᱜ ᱠᱟᱱᱟ ᱦᱚᱯᱱᱟ ᱦᱮᱢᱵᱨᱚᱢ, ᱛᱟᱱᱩᱨ ᱠᱷᱚᱱ ᱦᱮᱡ ᱠᱟᱱᱟ ᱢᱩᱦᱩᱨ ᱟᱛᱳ ᱨᱮᱭᱟᱜ, ᱛᱟᱱᱩᱨ ᱩᱯᱚᱡᱮᱞᱟ ᱠᱟᱱᱟ᱾ ᱛᱟᱨᱯᱚᱨ, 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 ᱛᱟᱨᱯᱚᱨ᱾ ᱱᱤᱭᱟᱹ ᱫᱚᱢ ᱫᱚᱧ ᱱᱮᱦᱚᱨᱟᱭ ᱠᱟᱱᱟ, ᱠᱚᱨᱟᱡᱚᱛ ᱢᱩᱨᱢᱩ ᱵᱷᱟᱨᱚᱛ ᱫᱤᱥᱚᱢ ᱠᱷᱚᱱ ᱦᱮᱡ ᱠᱟᱱᱟ᱾ ᱩᱱᱤ ᱫᱚ ᱟᱨ ᱢᱤᱫᱴᱮᱱ ᱢᱟᱹᱡᱷᱤ ᱵᱟᱵᱟᱭ ᱫᱟᱹᱲᱦᱤᱭᱟ, ᱠᱚᱨᱟᱡᱚᱛ ᱢᱩᱨᱢᱩ᱾ ᱩᱱᱤ ᱦᱚᱸ ᱟᱵᱚ ᱵᱷᱟᱨᱚᱛ ᱫᱤᱥᱚᱢ, ᱟᱵᱚ ᱥᱮᱫᱟᱭ ᱫᱚ ᱵᱷᱟᱨᱚᱛ ᱜᱮᱵᱚᱱ ᱛᱟᱦᱮᱸ ᱠᱟᱱᱟ, 47 ᱞᱟᱦᱟᱨᱮ ᱵᱷᱟᱜᱽ ᱫᱤᱥᱚᱢ ᱵᱷᱟᱜᱽ ᱠᱟᱨᱚᱱ ᱛᱮ, ᱚᱱᱟ ᱠᱟᱨᱚᱱ ᱛᱮᱵᱚᱱ ᱵᱷᱮᱜᱟᱨ ᱠᱟᱱᱟ᱾ ᱱᱩᱭ ᱫᱚ ᱦᱩᱭᱩᱜ ᱠᱟᱱᱟ ᱱᱮᱦᱚᱨᱟᱭ ᱠᱟᱱᱟ, ᱩᱱᱤ ᱫᱚ ᱟᱢᱳᱫᱯᱩᱨ ᱨᱮᱱ ᱢᱟᱹᱡᱷᱤ ᱵᱟᱵᱟᱭ ᱫᱟᱹᱲᱦᱤ ᱞᱟᱹᱜᱤᱫ᱾ ᱟᱢᱳᱫᱯᱩᱨ ᱨᱮᱱ ᱢᱟᱹᱡᱷᱤ ᱵᱟᱵᱟ ᱧᱩᱛᱩᱢ ᱡᱟᱨᱢᱟᱱ ᱢᱟᱨᱰᱤ᱾ ᱛᱷᱟᱱᱚᱨ ᱛᱟᱞᱟ ᱨᱮᱱ ᱢᱟᱹᱡᱷᱤ ᱵᱟᱵᱟ ᱡᱟᱨᱢᱟᱱ ᱢᱟᱨᱰᱤ᱾ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱥᱤᱫᱩ ᱠᱟᱹᱱᱦᱩ ᱵᱟᱥᱠᱮ, ᱢᱚᱫᱷᱩᱰᱟᱹ ᱨᱮᱱ ᱢᱟᱹᱡᱷᱤ ᱦᱟᱲᱟᱢ᱾ ᱥᱤᱫᱩ ᱠᱟᱹᱱᱦᱩ ᱵᱟᱥᱠᱮ, ᱢᱚᱫᱷᱩᱰᱟᱹ, ᱜᱚᱫᱟᱜᱟᱲᱤ ᱩᱯᱚᱡᱮᱞᱟ᱾ ᱱᱤᱭᱟᱹ ᱫᱚᱢ ᱫᱚ ᱫᱩᱨᱜᱟ ᱫᱟᱧ ᱱᱮᱦᱚᱨᱟᱭ ᱠᱟᱱᱟ, ᱫᱩᱨᱜᱟ ᱫᱟᱧ ᱱᱮᱦᱚᱨᱟᱭ ᱠᱟᱱᱟ, ᱢᱟᱹᱡᱷᱤ ᱵᱟᱵᱟ, ᱵᱟᱨᱭᱟ ᱢᱟᱹᱡᱷᱤ ᱵᱟᱵᱟ ᱵᱟ ᱯᱮᱭᱟ ᱢᱟᱹᱡᱷᱤ ᱵᱟᱵᱟᱭ ᱫᱟᱹᱲᱦᱤ ᱠᱚᱣᱟ᱾ ᱦᱮᱸ, ᱩᱯᱨᱩᱢ ᱞᱟᱹᱭ ᱛᱟᱢ᱾ ᱚᱸᱰᱮ ᱜᱮ, ᱫᱩᱨᱜᱟ ᱫᱟ, ᱚᱸᱰᱮ ᱜᱮ᱾ ᱤᱧᱟᱹᱜ ᱧᱩᱛᱩᱢ ᱫᱚ ᱥᱩᱡᱚᱱ ᱟᱯᱮ ᱴᱩᱰᱩ᱾ ᱫᱩᱨᱜᱟ ᱪᱚᱨᱚᱱ ᱢᱩᱨᱢᱩ, ᱩᱱᱤ ᱫᱚ ᱵᱷᱟᱨᱚᱛ ᱫᱤᱥᱚᱢ ᱠᱷᱚᱱ ᱜᱮ ᱦᱮᱡ ᱠᱟᱱᱟ᱾ ᱩᱱᱤ ᱦᱚᱸ ᱢᱟᱹᱡᱷᱤ ᱦᱚᱯᱚᱱ ᱠᱟᱱᱟᱭ, ᱧᱮᱞ ᱫᱟᱯᱮ, ᱢᱟᱹᱡᱷᱤ ᱦᱚᱯᱚᱱ ᱮᱠᱷᱟᱱ ᱜᱮ᱾ ᱢᱟᱹᱡᱷᱤ ᱵᱟᱵᱟ ᱥᱩᱡᱚᱱ ᱴᱩᱰᱩ᱾ ᱤᱧᱟᱹᱜ ᱧᱩᱛᱩᱢ ᱫᱚ ᱦᱩᱭᱩᱜ ᱠᱟᱱᱟ ᱩᱠᱤᱞ ᱦᱮᱢᱵᱨᱚᱢ᱾ ᱫᱩᱨᱜᱟ ᱫᱟ, ᱟᱨᱦᱚᱸ ᱫᱟᱲᱮ ᱠᱚ᱾ ᱫᱩᱨᱜᱟ ᱪᱚᱨᱚᱱ ᱫᱟ᱾ ᱟᱨ ᱚᱲᱟᱜ ᱛᱤᱧ ᱫᱚ ᱦᱩᱭᱩᱜ ᱠᱟᱱᱟ ᱡᱮ ᱡᱟᱵᱲᱮ ᱠᱚ ᱢᱮᱛᱟᱜᱼᱟ, ᱚᱱᱟ ᱫᱚ ᱠᱷᱟᱞᱤᱯᱩᱨ ᱢᱚᱣᱡᱟ, ᱱᱚᱵᱟᱵᱜᱚᱸᱡᱽ ᱛᱷᱟᱱᱟ, ᱫᱤᱱᱟᱡᱽᱯᱩᱨ᱾ ᱟᱨ ᱢᱟᱱᱮ ᱟᱹᱰᱤ ᱯᱚᱨᱤᱪᱤᱛᱚ ᱡᱟᱭᱜᱟ ᱫᱚ ᱦᱩᱭᱩᱜ ᱠᱟᱱᱟ ᱥᱚᱯᱱᱚᱯᱩᱨᱤ ᱟᱨᱠᱤ, ᱚᱱᱟ ᱯᱟᱥᱮ ᱨᱮ ᱚᱲᱟᱜ ᱛᱤᱧ᱾ ᱠᱤᱱᱛᱩ ᱚᱱᱟ ᱟᱹᱛᱩ ᱨᱮ ᱢᱟᱹᱡᱷᱤ ᱦᱟᱲᱟᱢ ᱠᱟᱱᱟ᱾ ᱡᱟᱵᱲᱤ ᱨᱮᱱ ᱢᱟᱹᱡᱷᱤ ᱵᱟᱵᱟ᱾ ᱟᱨᱦᱚᱸ ᱞᱟᱭᱤᱱᱚᱜ ᱯᱮ, ᱦᱟᱱᱛᱮ ᱪᱟᱞᱟᱜ ᱯᱮ, ᱞᱟᱦᱟ ᱯᱮ, ᱟᱯᱮ ᱢᱟᱱᱮ ᱵᱟᱨ ᱯᱮ ᱞᱟᱭᱤᱱ ᱛᱮᱜᱮ ᱥᱨᱤᱝᱠᱷᱚᱞᱟ ᱚᱱᱩᱡᱟᱭᱤ ᱞᱟᱦᱟ ᱯᱮ᱾ ᱪᱟᱞᱟᱜ᱾ ᱡᱚᱜᱚᱛ ᱵᱮᱥᱨᱟ, ᱯᱟᱞᱥᱟ ᱯᱚᱛᱟᱦᱟᱨ, ᱜᱳᱫᱟᱜᱟᱲᱤ ᱩᱯᱚᱡᱮᱞᱟ ᱨᱮᱱ᱾ ᱯᱟᱞᱥᱟ ᱯᱚᱛᱟᱦᱟᱨ, ᱜᱳᱫᱟᱜᱟᱲᱤ ᱛᱷᱟᱱᱟ ᱨᱮ᱾ ᱧᱩᱛᱩᱢ ᱛᱤᱧ ᱫᱚ ᱥᱟᱣᱟᱱ ᱢᱩᱨᱢᱩ, ᱟᱛᱳ ᱧᱩᱛᱩᱢ ᱫᱩᱭᱟᱹᱨᱤ, ᱢᱩᱞᱫᱚᱨᱠᱟ ᱟᱹᱫᱤᱵᱟᱹᱥᱤ᱾ এবার বিশেষভাবে অনুরোধ করব ডাক্তার শরীফকে পাগড়ি পরানোর জন্য। আমাদের মাঝি ওনার শরীফ ভাইয়ের হাত দিয়ে আমরা একটা গ্রাম প্রধানকে সম্মানিত করছি। ᱡᱚᱛᱚ ᱠᱚᱜᱮ ᱡᱚᱦᱟᱨ᱾ ডাক্তার শরীফ। ᱢᱩᱨᱢᱩ ᱟᱨ ᱟᱵᱚ ᱫᱚ ᱦᱩᱭᱩᱜ ᱠᱟᱱᱟ ᱨᱟᱢᱯᱩᱨ, ᱮᱵᱟᱨ ᱛᱷᱟᱱᱟ ᱫᱚ ᱦᱩᱭᱩᱜ ᱠᱟᱱᱟ ᱠᱟᱨᱚᱱ, ᱡᱮᱞᱟ ᱫᱚ ᱫᱤᱱᱟᱡᱽᱯᱩᱨ᱾ এবার মেম্বার রাজার তাকে অনুরোধ করবো একজনকে পাগড়ি পরানোর জন্য। পাগড়ি না, মাঝি দাড়ি, এটাকে দাড়ি বলছি আমরা, এটা গ্রাম প্রধানরাই এই পাগড়ি বা দাড়ি পরতে পারবে, অন্য কেউ এটা পরতে পারবে না। বিমল রাজওয়ার। ᱮᱵᱟᱨ ᱱᱩᱭ ᱫᱚ ᱦᱩᱭᱩᱜ ᱠᱟᱱᱟ ᱱᱚᱨᱮᱱ ᱢᱩᱨᱢᱩ᱾ ᱮᱵᱟᱨ ᱢᱟᱹᱡᱷᱤ ᱵᱟᱵᱟ ᱱᱚᱨᱮᱱ ᱢᱩᱨᱢᱩ᱾ ᱮᱵᱟᱨ ᱚᱱᱩᱯ ᱴᱩᱰᱩ, ᱢᱟᱹᱡᱷᱤ ᱵᱟᱵᱟ᱾ ᱪᱩᱱᱩ ᱴᱩᱰᱩ ᱯᱟᱨᱜᱟᱱᱟ᱾ ᱪᱩᱱᱩ ᱴᱩᱰᱩ ᱠᱮ, ᱴᱩᱰᱩ ᱯᱟᱨᱜᱟᱱᱟ ᱠᱮ ᱚᱱᱩᱨᱳᱫᱷ ᱠᱚᱨᱵᱚ ᱛᱟᱨ ᱢᱟᱹᱡᱷᱤ ᱛᱟᱹᱞᱤ ᱡᱮᱱᱚ ᱯᱨᱚᱫᱟᱱ ᱠᱚᱨᱮ᱾ এবার অনুরোধ করব, বৃহত্তর সিলেট থেকে এসেছেন আমার ছেলের ছোট ভাই দুলাল হাঁসদা, উনি একটা মধ্যে আছে, উত্তরীয় পরে দিবেন, মধ্যে ধরে পরে দিবেন। দুলাল হাঁসদা, দুলাল হাঁসদা, বৃহত্তর সিলেট থেকে এসেছেন। উনি মধ্যে একটা মধ্যে হারাকে, মধ্যে ধরে ᱜᱮᱭᱟᱭ᱾ ᱡᱮᱞᱮᱠᱟ ᱵᱨᱤᱦᱚᱛᱛᱚᱨ ᱥᱤᱞᱮᱴ ᱠᱚ ᱦᱮᱡ ᱟᱠᱟᱱᱟ, ᱫᱩᱞᱟᱞ ᱦᱟᱸᱥᱫᱟ, ᱤᱧᱨᱮᱱ ᱟᱹᱰᱤ ᱥᱮᱱᱚ ᱵᱷᱟᱡᱚᱱ ᱵᱷᱟᱭ ᱵᱚᱠᱚᱧ ᱠᱟᱱᱟᱭ᱾ ᱟᱪᱪᱷᱟ, ᱤᱧᱟᱹᱜ ᱧᱩᱛᱩᱢ ᱱᱤᱭᱟᱹ ᱫᱷᱟᱣ ᱫᱚ ᱜᱚᱱᱮᱥ ᱢᱟᱹᱡᱷᱤ, ᱟᱡ ᱦᱚᱸᱭ ᱢᱟᱹᱡᱷᱤ ᱦᱟᱲᱟᱢ ᱠᱟᱱᱟ᱾ ᱟᱡ ᱦᱚᱸ ᱢᱟᱹᱡᱷᱤ ᱵᱟᱵᱟ ᱠᱟᱱᱟᱭ, ᱞᱟᱞ ᱫᱤᱜᱷᱤ ᱯᱟᱲᱟ ᱨᱮᱱ᱾ ᱩᱱᱤ ᱟᱡ ᱜᱮᱵᱚᱱ ᱫᱟᱹᱲᱤᱭᱟ᱾ ᱱᱤᱭᱟᱹ ᱫᱟᱹᱲᱤ ᱫᱚᱭ ᱫᱟᱹᱲᱤᱭᱟ ᱦᱩᱭᱩᱜ ᱠᱟᱱᱟ ᱟᱵᱚ ᱛᱷᱟᱱᱟ ᱯᱟᱨᱜᱟᱱᱟ ᱨᱮᱱ ᱨᱚᱵᱤᱱ ᱦᱮᱢᱵᱨᱚᱢ᱾ ᱩᱱᱤ ᱱᱮᱦᱚᱨᱮ ᱠᱟᱱᱟ, ᱜᱚᱱᱮᱥ ᱢᱟᱨᱰᱤ ᱟᱜᱮ ᱠᱚ ᱫᱟᱹᱲᱤᱭᱟ, ᱛᱟᱨᱯᱚᱨᱮ ᱜᱚᱱᱮᱥ ᱢᱟᱨᱰᱤ ᱫᱚ ᱡᱚᱛᱚ ᱦᱚᱲ ᱫᱟᱹᱲᱤ ᱠᱚᱣᱟ᱾ ᱟᱵᱚᱨᱮᱱ ᱢᱟᱹᱡᱷᱤ ᱵᱟᱵᱟ ᱵᱚᱱ ᱧᱮᱞᱮ ᱠᱟᱱᱟ, ᱜᱚᱱᱮᱥ ᱢᱟᱨᱰᱤ᱾ ᱱᱚᱰᱮ ᱟᱫᱚ ᱦᱚᱲ ᱠᱚ ᱢᱮᱱᱫᱟ, ᱢᱟᱹᱡᱷᱤ ᱵᱟᱵᱟ ᱠᱚ ᱫᱟᱹᱲᱤᱭᱮᱫ ᱠᱚᱣᱟ, ᱛᱟᱦᱞᱮ ᱢᱟᱹᱡᱷᱤ ᱵᱟᱵᱟ ᱫᱚ ᱪᱮᱫᱟᱜ ᱵᱟᱠᱚ ᱫᱟᱹᱲᱤᱭᱮᱫ ᱜᱮᱭᱟ? ᱚᱱᱠᱟᱱ ᱚᱵᱷᱤᱡᱳᱜᱽ ᱦᱚᱸ ᱤᱧ ᱴᱷᱮᱱ ᱦᱤᱡᱩᱜ ᱠᱟᱱᱟ, ᱢᱟᱹᱡᱷᱤ ᱠᱚᱭ ᱞᱟᱸᱫᱟᱭᱮᱫᱟ, ᱡᱮ ᱢᱟᱹᱡᱷᱤ ᱵᱟᱵᱟ ᱠᱚ ᱫᱟᱹᱲᱤᱭᱮᱫ ᱠᱟᱱᱛᱮ, ᱡᱮ ᱢᱟᱹᱡᱷᱤ ᱵᱟᱵᱟ ᱠᱚ ᱦᱮᱸ, ᱦᱮᱸ᱾ ᱤᱧᱟᱹᱜ ᱫᱚ ᱢᱤᱱᱟ ᱦᱟᱸᱥᱫᱟ, ᱚᱲᱟᱜ ᱛᱤᱧ ᱫᱚ ᱡᱟᱹᱜᱤᱯᱟᱲᱟ, ᱛᱷᱟᱱᱟ ᱛᱟᱞᱚᱠ, ᱡᱮᱞᱟ ᱨᱟᱡᱽᱥᱟᱦᱤ᱾ ᱡᱟᱹᱜᱤᱯᱟᱲᱟ ᱨᱮᱱ ᱠᱩᱥᱟᱨᱤ, ᱠᱩᱥᱟᱨᱤ᱾ ᱢᱟᱹᱡᱷᱤ ᱵᱟᱵᱟ ᱪᱟᱞᱟᱣ ᱫᱟᱲᱮᱭᱟᱜᱼᱟ ᱯᱮ? ᱦᱮᱸ, ᱜᱚᱱᱮᱥ ᱢᱟᱨᱰᱤ ᱱᱮᱦᱚᱨ ᱠᱟᱱᱟ, ᱟᱢ ᱜᱮ ᱢᱟᱹᱡᱷᱤ ᱵᱟᱵᱟ ᱠᱟᱱᱟ ᱫᱟᱹᱲᱤ ᱠᱟᱭ᱾ ᱞᱟᱞ ᱫᱤᱜᱷᱤ ᱯᱟᱲᱟ ᱨᱮᱱ ᱢᱟᱹᱡᱷᱤ ᱵᱟᱵᱟ᱾ ᱤᱧᱟᱹᱜ ᱧᱩᱛᱩᱢ ᱫᱚ ᱵᱷᱟᱫᱚᱱ ᱵᱮᱥᱨᱟ, ᱟᱛᱳ ᱧᱩᱛᱩᱢ ᱫᱚ ᱢᱩᱠᱩᱱᱫᱚᱯᱩᱨ, ᱛᱟᱞᱚᱠ ᱫᱤᱱᱟᱡᱽᱯᱩᱨ᱾ ᱡᱚᱛᱚ ᱦᱚᱲ ᱱᱩᱠᱩ ᱫᱚ ᱪᱟᱞᱟᱣ ᱠᱟᱱᱟ ᱠᱚ᱾ ᱵᱷᱟᱫᱚᱱ ᱵᱮᱥᱨᱟ᱾ ᱱᱮᱦᱚᱨ ᱟᱭ ᱠᱟᱹᱱᱟᱹᱧ᱾ ᱢᱟᱱᱤᱠ ᱢᱩᱨᱢᱩ ᱠᱷᱟᱜᱽᱨᱟᱡᱷᱩᱨᱤ ᱠᱚ ᱦᱮᱡ ᱠᱟᱱᱟ, ᱩᱱᱤ ᱱᱮᱦᱚᱨ ᱟᱭ ᱠᱟᱱᱟ ᱡᱮ ᱩᱱᱤ ᱢᱟᱹᱡᱷᱤ ᱵᱟᱵᱟᱭ ᱫᱟᱹᱲᱤ ᱠᱟᱭᱟ᱾ ᱤᱧᱟᱹᱜ ᱧᱩᱛᱩᱢ ᱫᱚ ᱚᱜᱮᱱ ᱠᱤᱥᱠᱩ᱾ ᱠᱷᱟᱜᱽᱨᱟᱡᱷᱩᱨᱤ ᱠᱚ ᱦᱮᱡ ᱠᱟᱱᱟ, ᱫᱟᱫᱟ ᱵᱷᱟᱭ᱾ ᱢᱟᱱᱤᱠ ᱢᱩᱨᱢᱩ ᱢᱟᱹᱡᱷᱤ ᱦᱟᱲᱟᱢ ᱫᱟᱹᱲᱤ ᱠᱟᱱᱟ᱾ ᱡᱚᱜᱮᱱ ᱠᱤᱥᱠᱩ, ᱢᱟᱱᱮ ᱯᱚᱨᱥᱟ ᱛᱷᱟᱱᱟ ᱠᱷᱚᱱ ᱦᱮᱡ ᱠᱟᱱᱟ᱾ ᱴᱚᱞᱟ᱾ ᱱᱤᱭᱟᱹ ᱨᱤᱧ ᱱᱮᱦᱚᱨᱟᱭ ᱠᱟᱱᱟ ᱞᱟᱞᱚᱱ ᱦᱮᱢᱵᱨᱚᱢ, ᱩᱱᱤ ᱢᱤᱫᱴᱮᱱ ᱢᱟᱹᱡᱷᱤ ᱵᱟᱵᱟᱭ ᱫᱟᱹᱲᱤ ᱞᱟᱹᱜᱤᱫ᱾ ᱞᱟᱞᱚᱱ ᱦᱮᱢᱵᱨᱚᱢ, ᱡᱚᱭ ᱠᱨᱤᱥᱱᱚᱯᱩᱨ᱾ ᱯᱚᱨᱥᱟ ᱛᱷᱟᱱᱟ ᱠᱷᱚᱱ ᱦᱮᱡ ᱠᱟᱱᱟ ᱢᱟᱹᱡᱷᱤ ᱵᱟᱵᱟ᱾ ᱫᱷᱚᱱᱟᱭ ᱥᱚᱨᱮᱱᱤᱧ ᱱᱮᱦᱚᱨᱟᱭ ᱠᱟᱱᱟ ᱪᱮᱛᱟᱱ ᱥᱮᱫ ᱦᱤᱡᱩᱜ ᱞᱟᱹᱜᱤᱫ᱾ ᱫᱷᱚᱱᱟᱭ ᱥᱚᱨᱮᱱ᱾ ᱞᱚᱠᱷᱚᱱ ᱥᱚᱨᱮᱱ, ᱵᱚᱡᱚᱱᱫᱟ ᱱᱟᱪᱚᱱ ᱛᱷᱟᱱᱟ ᱠᱷᱚᱱ ᱥᱮᱴᱮᱨ ᱠᱟᱱᱟ᱾ ᱫᱷᱚᱱᱟᱭ ᱥᱚᱨᱮᱱ᱾ ᱞᱚᱠᱷᱚᱱ ᱥᱚᱨᱮᱱ᱾ ᱟᱪᱪᱷᱟ, ᱱᱤᱭᱟᱹ ᱫᱚ ᱱᱮᱦᱚᱨᱟᱭ ᱠᱟᱱᱟ ᱪᱩᱱᱩ ᱴᱩᱰᱩ᱾ ᱪᱩᱱᱩ ᱴᱩᱰᱩ ᱱᱤᱭᱟᱹ ᱯᱟᱹᱨᱥᱤ ᱛᱮ ᱫᱟᱲᱮᱭᱟᱜᱼᱟ, ᱪᱩᱱᱩ ᱴᱩᱰᱩ᱾ ᱢᱤᱫ ᱢᱤᱫ ᱛᱮ ᱛᱟᱲᱟᱢ ᱨᱟᱠᱟᱵ ᱠᱚ ᱥᱮ, ᱩᱱᱠᱩ ᱢᱮᱱᱟᱜ ᱠᱚᱣᱟ᱾ ᱵᱟᱹᱫᱩᱞ ᱢᱩᱨᱢᱩ᱾ ᱟᱪᱪᱷᱟ, ᱡᱚᱛᱚ ᱦᱚᱲ ᱛᱤᱸᱜᱩ ᱯᱮ ᱥᱮ, ᱞᱟᱦᱟ ᱨᱮ ᱵᱟᱝ ᱢᱮᱱᱟᱜ ᱯᱮᱭᱟ᱾ ᱥᱨᱤᱯᱚᱛᱤ ᱫᱟ, ᱥᱨᱤᱯᱚᱛᱤ ᱫᱟ, ᱡᱚᱛᱚ ᱦᱚᱲ ᱛᱤᱸᱜᱩ ᱯᱮ, ᱡᱚᱛᱚ ᱦᱚᱲ ᱫᱟᱲᱮ ᱛᱤᱸᱜᱩ ᱯᱮ, ᱡᱚᱛᱚ ᱦᱚᱲ᱾ ᱤᱱᱟᱹ ᱩᱥᱟᱹᱨᱟᱭᱟ ᱵᱚᱱ᱾ ᱩᱥᱟᱹᱨᱟᱭᱟ ᱵᱚᱱ, ᱵᱟᱠᱚ ᱥᱮ ᱦᱩᱠᱩᱢ ᱟᱠᱚ᱾ ᱡᱚᱛᱚ ᱦᱚᱲ ᱠᱚ ᱛᱚᱞ ᱦᱚᱪᱚᱣᱟᱱ᱾ ᱢᱟ ᱫᱟᱫᱟ, ᱞᱟᱦᱟ ᱥᱮᱫ ᱠᱷᱚᱱ ᱢᱮᱱᱟᱜ ᱯᱮᱭᱟ, ᱡᱚᱛᱚ ᱦᱚᱲ ᱛᱤᱸᱜᱩ ᱠᱟᱛᱮ ᱩᱱᱠᱩ ᱠᱚ ᱫᱩᱲᱩᱵ ᱯᱮ, ᱨᱟᱠᱟᱵ ᱵᱚᱱ, ᱨᱟᱠᱟᱵ ᱵᱚᱱ᱾ ᱤᱧᱟᱹᱜ ᱧᱩᱛᱩᱢ ᱨᱚᱢᱮᱱ ᱴᱩᱰᱩ᱾ ᱤᱧ ᱨᱮᱱᱟᱜ ᱚᱲᱟᱜ ᱫᱚ ᱦᱩᱭᱩᱜ ᱠᱟᱱᱟ ᱦᱩᱠᱟᱹ, ᱛᱷᱟᱱᱟ ᱦᱩᱭᱩᱜ ᱠᱟᱱᱟ ᱯᱷᱩᱞᱵᱟᱲᱤ, ᱡᱮᱞᱟ ᱪᱩᱱᱩ ᱫᱟ, ᱟᱨ ᱢᱤᱫᱴᱮᱱ ᱮᱢᱟᱭ ᱢᱮ, ᱪᱩᱱᱩ ᱫᱟ, ᱟᱨ ᱢᱤᱫᱴᱮᱱ ᱮᱢᱟᱭ ᱢᱮ᱾ ᱫᱟᱹᱲᱤ ᱢᱟᱱᱮ ᱟᱨ ᱪᱩᱱᱩ ᱫᱟ᱾ ᱚᱠᱚᱭ ᱯᱚᱦᱪᱟ ᱫᱟᱹᱲᱤ ᱵᱟᱹᱲᱤ ᱠᱚᱫᱚ ᱚᱠᱚᱭ ᱯᱚᱦᱪᱟ ᱩᱛᱟᱹᱨ ᱠᱟᱫᱮᱭᱟ? ᱱᱤᱭᱟᱹ ᱟᱲᱮ ᱛᱮ ᱯᱷᱳᱴᱳ᱾ ᱱᱤᱭᱟᱹ ᱟᱲᱮ ᱛᱮ ᱦᱤᱡᱩᱜ ᱢᱮ, ᱱᱤᱭᱟᱹ ᱟᱲᱮ ᱛᱮ ᱫᱟᱹᱲᱤ ᱠᱚ ᱫᱟᱹᱲᱤ ᱠᱟᱱᱟ, ᱤᱧ ᱥᱮᱫ, ᱤᱧ ᱥᱮᱫ, ᱤᱧ ᱥᱮᱫ, ᱤᱧ ᱥᱮᱫ᱾ সবাই একসাথে হইলে। ᱠᱟᱠᱚᱱᱦᱟᱴ ᱯᱳᱣᱨᱚᱥᱚᱵᱷᱟ, ᱜᱳᱫᱟᱵᱟᱨᱤ᱾ ᱞᱟᱦᱟ ᱥᱮᱫ ᱚᱠᱚᱭ ᱵᱟᱝ ᱵᱟᱯᱮ ᱧᱟᱢ ᱠᱟᱫᱟ, ᱞᱟᱦᱟ ᱥᱮᱫ, ᱞᱟᱦᱟ ᱥᱮᱫ᱾ ᱮᱠᱥ ᱢᱟᱹᱡᱷᱤ ᱡᱤᱛᱩ ᱢᱩᱨᱢᱩ, ᱟᱵᱚ ᱛᱤᱞᱟᱢᱫᱟᱹᱨᱤ, ᱛᱤᱞᱟᱢᱫᱟᱹᱨᱤ, ᱛᱟᱢᱞᱩᱠ ᱛᱷᱟᱱᱟ, ᱵᱤᱱᱚᱭ ᱵᱟᱥᱠᱮ, ᱵᱤᱱᱚᱭ ᱵᱟᱥᱠᱮ, ᱩᱞᱴᱚᱞᱟ, ᱛᱟᱢᱞᱩᱠ ᱛᱷᱟᱱᱟ᱾ ᱡᱚᱦᱟᱨ ᱜᱮ, ᱡᱚᱦᱟᱨ ᱜᱮ᱾ ᱤᱧᱟᱹᱜ ᱧᱩᱛᱩᱢ ᱫᱚ ᱥᱩᱢᱤ ᱴᱩᱰᱩ᱾ ᱦᱮᱸ᱾ ᱟᱹᱛᱩ ᱫᱚ ᱠᱟᱱᱟ ᱵᱤᱥᱱᱩᱯᱩᱨ᱾ ᱥᱟᱱᱟᱢ ᱠᱚ ᱡᱚᱦᱟᱨ᱾ ᱥᱟᱱᱟᱢ ᱠᱚ ᱡᱚᱦᱟᱨ᱾ ᱥᱩᱨᱮᱥ, ᱥᱩᱨᱮᱥ ᱢᱩᱨᱢᱩ᱾ ᱥᱩᱨᱮᱥ ᱢᱩᱨᱢᱩ, ᱵᱚᱞᱚ ᱴᱟᱢᱚ᱾ ᱩᱥᱟᱹᱨᱟ, ᱩᱥᱟᱹᱨᱟ, ᱩᱥᱟᱹᱨᱟ᱾ ᱱᱚᱛᱮ ᱨᱟᱠᱟᱵ ᱯᱮ, ᱚᱠᱚᱭ ᱯᱮ ᱡᱚᱢ ᱯᱮ ᱧᱟᱢ ᱠᱟᱱᱟ? ᱯᱚᱧᱪᱚᱢ ᱢᱩᱨᱢᱩ᱾ ᱞᱟᱦᱟ ᱥᱮᱫ, ᱞᱟᱦᱟ ᱥᱮᱫ᱾ ᱯᱚᱧᱪᱚᱢ ᱢᱩᱨᱢᱩ, ᱪᱟᱸᱫᱽᱯᱩᱨ᱾ ᱤᱧᱟᱹᱜ ᱧᱩᱛᱩᱢ ᱫᱚ ᱢᱚᱥᱤᱥ ᱢᱟᱨᱰᱤ, ᱡᱚᱱᱚᱢ ᱴᱚᱴᱷᱟ ᱠᱚᱨᱢᱟ, ᱛᱟᱞᱚᱨᱟ᱾ ᱢᱚᱥᱤᱥ ᱢᱟᱨᱰᱤ᱾ ᱱᱤᱭᱟᱹ ᱢᱩᱪᱟᱹᱫ ᱥᱮᱫ ᱦᱚᱸ ᱦᱤᱡᱩᱜ ᱯᱮ, ᱱᱤᱭᱟᱹ ᱢᱩᱪᱟᱹᱫ ᱥᱮᱫ ᱦᱚᱸ ᱦᱤᱡᱩᱜ ᱯᱮ, ᱱᱚᱛᱮ᱾ ᱪᱚᱱᱫᱚᱱ᱾ ᱱᱚᱛᱮ ᱦᱤᱡᱩᱜ ᱯᱮ, ᱦᱮᱸ, ᱯᱷᱟᱸᱠᱟ ᱜᱮᱭᱟ᱾ ᱚᱲᱟᱜ ᱧᱩᱛᱩᱢ ᱫᱚ ᱥᱩᱵᱨᱚᱱ ᱥᱟᱶᱛᱟ᱾ ᱵᱮᱝᱜᱟ ᱥᱟᱶᱛᱟ᱾ ᱢᱟᱹᱡᱷᱤ ᱵᱟᱵᱟ, ᱚᱠᱚᱭ ᱠᱚ ᱵᱟᱹᱧ ᱯᱮ ᱧᱟᱢ ᱠᱟᱫᱟ, ᱞᱟᱦᱟ ᱥᱮᱫ ᱦᱤᱡᱩᱜ ᱯᱮ᱾ ᱡᱚᱛᱚ ᱠᱚᱜᱮ ᱡᱚᱦᱟᱨ᱾ ᱚᱠᱚᱭ ᱠᱚ ᱵᱟᱹᱧ ᱯᱮ ᱧᱟᱢ ᱠᱟᱫᱟ᱾ ᱢᱩᱨᱢᱩ, ᱟᱹᱛᱩ ᱧᱩᱛᱩᱢ 91, ᱛᱟᱞᱚᱨ ᱛᱷᱟᱱᱟ᱾ 91, ᱥᱴᱮᱯᱷᱟᱱ, ᱛᱟᱞᱚᱨ ᱛᱷᱟᱱᱟ᱾ ᱤᱧᱟᱹᱜ ᱧᱩᱛᱩᱢ ᱫᱚ ᱜᱳᱵᱤᱱ ᱥᱚᱨᱮᱱ, ᱥᱟᱨᱵᱟᱹᱲᱤ ᱚᱲᱟᱜ, ᱱᱚᱵᱚᱯᱩᱨ ᱛᱷᱟᱱᱟ, ᱱᱚᱣᱟᱜᱟᱸᱣ᱾ ᱱᱚᱰᱮ ᱛᱩᱞᱟᱹᱣ ᱦᱩᱭᱩᱜᱼᱟ᱾ ᱦᱟᱱᱛᱮ ᱵᱟᱝ, ᱦᱟᱱᱛᱮ ᱵᱟᱝ, ᱦᱟᱱᱛᱮ ᱵᱟᱝ, ᱡᱚᱛᱚ ᱦᱟᱱᱛᱮ᱾ ᱢᱚᱝᱜᱚᱞᱟ ᱥᱚᱨᱮᱱ, ᱵᱚᱨᱥᱟᱯᱟᱲᱟ᱾ ᱜᱚᱫᱟᱵᱮᱴᱟ᱾ ᱱᱚᱣᱟᱜᱟᱸᱣ᱾ ᱡᱚᱭ ᱢᱟᱨᱰᱤ᱾ ᱧᱩᱛᱩᱢ ᱫᱚ ᱜᱚᱱᱮᱥ ᱢᱟᱨᱰᱤ, ᱥᱚᱨᱠᱟᱨᱯᱟᱲᱟ, ᱛᱟᱱᱚᱨ᱾ ᱜᱚᱱᱮᱥ ᱢᱟᱨᱰᱤ, ᱥᱚᱨᱠᱟᱨᱯᱟᱲᱟ, ᱛᱟᱱᱚᱨ᱾ ᱧᱩᱛᱩᱢ ᱫᱚ ᱥᱤᱵᱨᱟᱢ ᱢᱩᱨᱢᱩ, ᱵᱩᱨᱩᱭ ᱢᱟᱛᱨᱟ ᱜᱚᱸᱡᱟᱨᱟᱢ᱾ ᱥᱤᱵᱨᱟᱢ᱾ ᱱᱤᱭᱟᱹ ᱫᱚ ᱢᱤᱫ ᱱᱮᱦᱚᱨᱟᱭ ᱠᱟᱱᱟ, ᱫᱩᱞᱟᱞ ᱦᱟᱸᱥᱫᱟ, ᱫᱟᱹᱲᱤ ᱜᱨᱚᱦᱚᱱ ᱞᱟᱹᱜᱤᱫ᱾ ᱫᱩᱞᱟᱞ ᱦᱟᱸᱥᱫᱟ᱾ ᱟᱢ ᱫᱚ, ᱟᱢ ᱫᱚ, ᱥᱩᱫᱤᱥ ᱴᱩᱰᱩ, ᱥᱩᱫᱤᱥ ᱴᱩᱰᱩ, ᱢᱟᱨᱟᱝ ᱰᱟᱸᱜᱟ, ᱵᱳᱫᱽᱱᱟ, ᱜᱚᱫᱟᱵᱮᱴ ᱛᱷᱟᱱᱟ᱾ ᱛᱷᱟᱱᱟ ᱱᱚᱵᱚᱯᱩᱨ, ᱟᱹᱞᱤᱧ ᱧᱩᱛᱩᱢ ᱢᱟᱛᱞᱟ᱾ ᱱᱤᱭᱟᱹ ᱫᱚ ᱠᱚ ᱫᱟᱹᱲᱤ ᱠᱟᱱᱟ ᱫᱩᱞᱟᱞ ᱦᱟᱸᱥᱫᱟ, 73 ᱥᱤᱞᱮᱴ ᱠᱚ ᱦᱮᱡ ᱠᱟᱱ ᱫᱟᱹᱲᱤ ᱠᱮᱫᱟᱭ ᱥᱮ ᱠᱚ ᱠᱟᱱᱟ, ᱥᱚᱦᱚᱠᱟᱨᱤ ᱚᱫᱷᱭᱟᱯᱚᱠ ᱯᱩᱨᱩᱞᱤᱭᱟᱹ᱾ ᱢᱟᱱᱤᱠ ᱢᱩᱨᱢᱩᱧ ᱱᱮᱦᱚᱨᱟᱭ ᱠᱟᱱᱟ, ᱞᱟᱦᱟ ᱥᱮᱫ ᱦᱮᱡ ᱠᱟᱛᱮ ᱟᱭᱟᱜ ᱫᱟᱹᱲᱤ ᱦᱟᱛᱟᱣ ᱞᱟᱹᱜᱤᱫ᱾ 73, ᱟᱭᱢᱟ ᱪᱷᱚᱵᱤ ᱠᱚ ᱦᱮᱡ ᱟᱠᱟᱱ᱾ ᱟᱭᱢᱟ ᱪᱷᱚᱵᱤ ᱫᱚ ᱥᱨᱤ ᱢᱩᱨᱢᱩ᱾ ᱨᱟᱠᱟᱵ ᱞᱟᱹᱜᱤᱫ ᱥᱮ ᱚᱱᱟ ᱫᱚ ᱪᱩᱱᱱᱩ ᱴᱩᱰᱩᱭ ᱱᱮᱦᱚᱨᱟᱭ ᱠᱟᱱᱟ, ᱟᱡ ᱫᱟᱹᱲᱤ ᱤᱫᱤ ᱛᱮ ᱢᱟᱱᱤᱠ ᱢᱩᱨᱢᱩᱭ ᱫᱟᱹᱲᱤ᱾ ᱠᱩᱵᱨᱟᱹᱡᱽ ᱦᱮᱢᱵᱨᱚᱢ, ᱟᱭᱢᱟ ᱫᱤᱱ ᱠᱷᱚᱱ ᱥᱤᱭᱚᱢ ᱠᱟᱹᱢᱤ ᱤᱫᱤᱭᱮᱫᱟᱭ, ᱱᱚᱣᱟ ᱫᱚ ᱢᱟᱹᱡᱷᱤ ᱦᱟᱲᱟᱢ ᱠᱟᱱ ᱜᱮᱭᱟᱭ᱾ ᱠᱩᱲᱤ ᱯᱟᱲᱟ᱾ ᱞᱚᱠᱠᱷᱤᱨᱟᱢ ᱴᱩᱰᱩ, ᱡᱚᱭᱫᱟ᱾ ᱡᱚᱭᱫᱟ, ᱠᱟᱹᱭᱴᱷᱟᱹ ᱯᱟᱲᱟ, ᱠᱟᱹᱭᱴᱷᱟᱹ ᱚᱱᱚᱱᱛᱚᱯᱩᱨ᱾ ᱟᱛᱳ ᱧᱩᱛᱩᱢ ᱵᱟᱨᱚᱠᱚᱱᱟ, ᱯᱟᱨᱵᱚᱛᱤᱯᱩᱨ ᱛᱷᱟᱱᱟ, ᱡᱮᱞᱟ ᱫᱤᱱᱟᱡᱽᱯᱩᱨ᱾ ᱤᱧ ᱫᱚ ᱢᱟᱹᱡᱷᱤ ᱦᱟᱲᱟᱢ, ᱡᱚᱛᱚ ᱠᱚ ᱡᱚᱦᱟᱨ᱾ ᱟᱢᱟᱜ ᱫᱚ ᱵᱟᱹᱧ ᱞᱟᱹᱭᱫᱟ᱾ ᱟᱢ ᱠᱚ ᱡᱚᱦᱟᱨ᱾ ᱤᱧᱟᱹᱜ ᱧᱩᱛᱩᱢ ᱱᱚᱨᱮᱥ ᱦᱮᱢᱵᱨᱚᱢ, ᱟᱨ ᱟᱛᱳ ᱧᱩᱛᱩᱢ ᱛᱟᱦᱮᱱᱟ ᱴᱤᱵᱷᱤ, ᱟᱨ ᱩᱯᱚᱡᱮᱞᱟ ᱵᱤᱨᱜᱚᱸᱡᱽ, ᱡᱮᱞᱟ ᱫᱤᱱᱟᱡᱽᱯᱩᱨ᱾ ᱟᱛᱳ ᱨᱮᱱ ᱢᱟᱹᱡᱷᱤ ᱦᱟᱲᱟᱢ᱾ ᱤᱧ ᱫᱚ ᱦᱩᱨᱮᱱ ᱢᱩᱨᱢᱩ, ᱟᱛᱳ ᱧᱩᱛᱩᱢ ᱫᱚ ᱨᱟᱢᱱᱚᱜᱚᱨ, ᱫᱟᱞᱟᱭ ᱨᱟᱢᱱᱚᱜᱚᱨ, ᱢᱟᱹᱡᱷᱤ ᱵᱟᱵᱟ᱾ ᱟᱫᱚ ᱤᱧ ᱫᱚ ᱢᱟᱹᱡᱷᱤ ᱱᱚᱰᱮᱱᱤᱡ ᱚᱠᱚᱭ ᱟᱵᱟᱣ ᱠᱟᱱᱟᱭ ᱯᱟᱨᱜᱟᱱᱟ ᱨᱚᱵᱤ ᱦᱮᱢᱵᱨᱚᱢ, ᱩᱱᱤ ᱢᱮᱱᱫᱟ, "ᱟᱢ ᱫᱚ ᱤᱧ ᱜᱤᱧ ᱫᱟᱹᱲᱤ ᱢᱮᱭᱟ᱾" ᱮᱱᱟᱱ ᱠᱚ ᱚᱯᱮᱠᱷᱟᱭᱮᱫᱟ, ᱟᱫᱚ ᱤᱧ ᱦᱚᱧ ᱪᱟᱞᱟᱣ ᱞᱮᱱ ᱜᱮ᱾ ᱤᱧ ᱨᱮᱯᱮᱡᱚᱜ ᱠᱟᱱᱟ, ᱫᱤᱱᱟᱡᱽᱯᱩᱨ ᱨᱮ ᱥᱮ ᱨᱟᱥᱮ ᱨᱮ, ᱫᱤᱱᱟᱡᱽᱯᱩᱨ ᱥᱮ ᱨᱟᱥᱮ ᱨᱮ᱾ ᱟᱫᱚ ᱥᱤᱫᱽᱫᱷᱟᱱᱛᱚ ᱦᱟᱛᱟᱣ ᱠᱟᱛᱮ ᱫᱤᱱᱟᱡᱽᱯᱩᱨ ᱨᱮ ᱢᱮᱱᱛᱮᱧ ᱫᱟᱹᱲ ᱦᱚᱪᱚᱣᱟ᱾ ᱢᱤᱫ ᱯᱷᱨᱮᱢ ᱨᱮ ᱵᱟᱠᱚ ᱦᱤᱡᱩᱜᱚᱜ ᱠᱟᱱᱟ᱾ ᱴᱳᱴᱟᱞ ᱢᱤᱫ ᱯᱷᱨᱮᱢ ᱨᱮ ᱵᱟᱠᱚ ᱦᱤᱡᱩᱜᱼᱟ᱾ ᱱᱤᱭᱟᱹ ᱫᱷᱟᱣ ᱫᱚᱧ ᱱᱮᱦᱚᱨᱟᱭ ᱠᱟᱱᱟ ᱡᱳᱥᱮᱯ ᱯᱟᱨᱜᱟᱱᱟ᱾ ᱥᱟᱺᱜᱤᱧ, ᱥᱟᱺᱜᱤᱧ᱾ ᱡᱳᱥᱮᱯ ᱫᱟ᱾ ᱡᱚᱛᱤᱱ᱾ ᱟᱨ ᱛᱤᱦᱤᱧ ᱨᱮᱱ ᱡᱩᱜᱽᱱᱚ ᱟᱨ ᱱᱚᱰᱮᱱᱤᱡ ᱟᱦᱵᱟᱭᱚᱠ ᱥᱩᱵᱷᱟᱥ ᱢᱩᱨᱢᱩ, ᱯᱩᱝᱜᱤ ᱢᱟᱹᱡᱷᱤ ᱦᱚᱯᱚᱱ, ᱩᱱᱤ ᱦᱚᱸᱧ ᱱᱮᱦᱚᱨᱟᱭ ᱠᱟᱱᱟ ᱟᱭᱟᱜ ᱫᱟᱹᱲᱤ ᱦᱟᱛᱟᱣ ᱞᱟᱹᱜᱤᱫ᱾ ᱱᱤᱛᱚᱜ ᱫᱚᱠᱚ ᱫᱟᱹᱲᱤ ᱤᱫᱤ ᱠᱟᱱᱟ ᱥᱩᱵᱷᱟᱥ ᱢᱩᱨᱢᱩ, ᱱᱤᱭᱟᱹ ᱯᱩᱝᱜᱤ ᱨᱮᱱ, ᱱᱤᱭᱟᱢᱚᱛᱯᱩᱨ ᱯᱩᱝᱜᱤ ᱟᱛᱳ ᱨᱮᱱ ᱢᱟᱹᱡᱷᱤ ᱦᱚᱯᱚᱱ ᱥᱩᱵᱷᱟᱥ ᱢᱩᱨᱢᱩ᱾ ᱱᱤᱛᱚᱜ ᱫᱚᱠᱚ ᱫᱟᱹᱲᱤ ᱤᱫᱤ ᱠᱟᱱᱟ ᱟᱱᱚ ᱯᱟᱨᱜᱟᱱᱟ᱾ ᱱᱚᱡᱤᱯᱩᱨ, ᱡᱳᱥᱮᱯᱷ ᱨᱟᱢᱫᱟᱥ ᱦᱟᱸᱥᱫᱟ᱾ ᱩᱱᱤ ᱦᱚᱞᱟ ᱤᱧ ᱜᱟᱹᱰᱤ ᱨᱮ ᱠᱟᱱ ᱛᱟᱦᱮᱸ ᱛᱚᱠᱷᱚᱱ ᱵᱮᱱᱟᱣ ᱥᱚᱢᱚᱭ ᱛᱚᱠᱷᱚᱱ ᱟᱹᱰᱤ ᱢᱚᱡᱽ ᱞᱤᱧ ᱦᱟᱛᱟᱣ ᱛᱟᱦᱮᱱᱟ, ᱛᱮᱦᱮᱧ ᱜᱟᱹᱰᱤ ᱨᱮ ᱟᱹᱰᱤ ᱢᱚᱡᱽ ᱦᱩᱭᱩᱜ ᱠᱟᱱᱟ᱾ ᱟᱭᱢᱟ ᱥᱟᱨᱦᱟᱣ ᱢᱟᱹᱡᱷᱤ ᱵᱟᱵᱟ ᱠᱚ, ᱚᱠᱚᱭ ᱠᱚ ᱫᱟᱲᱮ ᱵᱚᱱ ᱧᱟᱢ ᱟᱠᱟᱫ, ᱚᱠᱚᱭ ᱯᱮ ᱧᱟᱢ ᱟᱠᱟᱫ, ᱞᱟᱦᱟ ᱥᱮᱫ ᱦᱮᱡ ᱠᱟᱛᱮ ᱛᱤᱸᱜᱩ ᱦᱩᱭᱩᱜᱼᱟ᱾ ᱢᱤᱫᱴᱮᱡ ᱯᱷᱳᱴᱳ ᱥᱮᱥᱚᱱ ᱡᱚᱛᱚ ᱨᱚᱠᱚᱢ ᱠᱟᱱᱟ᱾ ᱞᱟᱦᱟ ᱥᱮᱫ, ᱞᱟᱦᱟ ᱥᱮᱫ ᱪᱟᱞᱟᱜ ᱯᱮ, ᱞᱟᱦᱟ ᱥᱮᱫ᱾ ᱚᱠᱚᱭ ᱢᱟᱹᱡᱷᱤ ᱠᱚᱯᱮ ᱛᱤᱸᱜᱩ ᱠᱟᱱᱟ ᱪᱮᱛᱟᱱ ᱨᱮ, ᱞᱟᱦᱟ ᱥᱮᱫ ᱪᱟᱞᱟᱜ ᱯᱮ᱾ ᱛᱟᱞᱟ ᱵᱟᱨᱟᱵᱟᱨᱤ᱾ ᱟᱯᱮ ᱯᱮ ᱧᱮᱞ ᱮᱫᱟ ᱥᱟᱥᱟᱝ ᱫᱟᱲᱤ ᱫᱚ ᱪᱮᱫᱟᱜ? ᱢᱟᱹᱡᱷᱤ ᱦᱟᱲᱟᱢᱟᱜ ᱫᱟᱲᱤ ᱫᱚ ᱥᱟᱥᱟᱝ ᱫᱟᱲᱤ᱾ ᱵᱤᱪᱟᱹᱨ ᱠᱚᱨᱮ, ᱟᱪᱟᱨ ᱠᱚᱨᱮ ᱱᱤᱭᱟᱹ ᱵᱟᱹᱲᱤ ᱞᱮ ᱮᱢᱟᱣᱟᱯᱮ ᱠᱟᱱ, ᱱᱤᱭᱟᱹ ᱵᱟᱝᱞᱟᱫᱮᱥ ᱥᱟᱱᱛᱟᱲ ᱥᱚᱢᱢᱮᱞᱚᱱ ᱠᱚᱢᱤᱴᱤ ᱯᱟᱦᱴᱟ ᱠᱷᱚᱱ ᱟᱞᱮᱭᱟᱜ ᱱᱮᱦᱚᱨ ᱛᱟᱦᱮᱱᱟ, ᱢᱟᱹᱡᱷᱤ ᱵᱟᱵᱟ ᱡᱟᱦᱟᱸ ᱨᱮᱜᱮ ᱯᱮ ᱪᱟᱞᱟᱜ, ᱥᱟᱹᱞᱤᱥ ᱵᱤᱪᱟᱹᱨ ᱞᱟᱹᱜᱤᱫ, ᱢᱟᱴᱷ ᱜᱷᱟᱴ ᱡᱟᱦᱟᱸ ᱨᱮᱜᱮ ᱯᱮ ᱪᱟᱞᱟᱜ, ᱱᱤᱭᱟᱹ ᱥᱟᱥᱟᱝ ᱫᱟᱲᱤ ᱫᱟᱲᱤ ᱠᱟᱛᱮ ᱯᱮ ᱫᱟᱲᱮ, ᱛᱟᱦᱞᱮ ᱵᱩᱡᱷᱟᱹᱣ ᱡᱮ ᱱᱩᱭ ᱫᱚ ᱢᱟᱹᱡᱷᱤ ᱵᱟᱵᱟ ᱠᱟᱱᱟ᱾ ᱱᱤᱭᱟᱹ ᱯᱨᱳᱜᱨᱟᱢ ᱨᱮᱠᱚ ᱥᱮᱞᱮᱫ ᱞᱮᱱᱠᱷᱟᱱ ᱚᱠᱚᱭ ᱠᱚ ᱦᱮᱡ ᱠᱟᱱᱟ, ᱛᱟᱦᱞᱮ ᱢᱮᱱᱟ ᱡᱮ ᱱᱩᱭ ᱫᱚ ᱢᱟᱹᱡᱷᱤ ᱵᱟᱵᱟ ᱠᱟᱱᱟ, ᱫᱟᱲᱤ ᱠᱚᱜ ᱠᱷᱟᱡ᱾